ᱪᱟᱞᱟᱜ ᱯᱮ, ᱪᱟᱞᱟᱜ ᱯᱮ, ᱪᱟᱞᱟᱜ ᱯᱮ᱾ ᱠᱩᱞᱤ ᱠᱟᱱᱟᱞᱮ ᱚᱠᱟᱨᱮ ᱠᱟᱱᱟ ᱯᱮ? ᱪᱚᱞᱚ, ᱪᱚᱞᱚ᱾ ᱦᱟᱭ ᱜᱟᱭᱮᱥ, ᱪᱮᱫ ᱞᱮᱠᱟ ᱢᱮᱱᱟᱜ ᱠᱟᱜ ᱯᱮᱭᱟ? ᱱᱟᱯᱟᱭ ᱜᱮ ᱢᱮᱱᱟᱜ ᱠᱟᱜ ᱯᱮᱭᱟ? ᱱᱟᱯᱟᱭ ᱜᱮ ᱛᱟᱦᱮᱱ ᱛᱟᱵᱚᱱ ᱯᱮ᱾ ᱥᱟᱶᱛᱟ ᱫᱩᱞᱟᱹᱲ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱡᱟᱦᱟᱸᱭ ᱜᱮᱯᱮ ᱱᱟᱣᱟ ᱜᱮᱭᱟ, ᱩᱱᱠᱩ ᱫᱚ ᱥᱟᱵᱥᱠᱨᱟᱭᱤᱵ ᱛᱟᱵᱚᱱ ᱯᱮ, ᱞᱟᱭᱤᱠ, ᱥᱮᱭᱟᱨ ᱛᱟᱵᱚᱱ ᱯᱮ᱾ ᱱᱟᱯᱟᱭ ᱜᱮ ᱛᱟᱦᱮᱱ ᱛᱟᱵᱚᱱ ᱯᱮ᱾ ᱢᱟ ᱛᱚᱵᱮ ᱱᱚᱛᱮ ᱵᱷᱤᱰᱤᱭᱳ ᱫᱚᱵᱚᱱ ᱥᱴᱟᱨᱴ ᱠᱟᱜ ᱜᱮ᱾ ᱥᱳᱥᱟᱞ ᱢᱤᱰᱤᱭᱟ ᱨᱮ ᱟᱹᱰᱤ ᱡᱳᱨᱫᱟᱨ ᱧᱮᱞ ᱧᱟᱢᱚᱜ ᱠᱟᱱᱟ ᱢᱤᱫᱴᱮᱱ ᱵᱷᱟᱭᱨᱟᱞ ᱵᱷᱤᱰᱤᱭᱳ ᱫᱚ, ᱟᱡ ᱡᱟᱢᱟᱭ ᱟᱡ ᱵᱟᱹᱦᱩ ᱟᱹᱰᱤ ᱛᱟᱜᱽᱲᱟᱭ ᱫᱟᱞᱮ ᱠᱟᱱᱟ ᱢᱮᱞᱟ ᱨᱮ᱾ ᱛᱚᱵᱚ ᱧᱮᱞ ᱫᱟᱲᱮᱭᱟᱜ ᱠᱟᱱᱟ ᱱᱚᱣᱟ ᱫᱚ ᱪᱮᱫ ᱠᱟᱱᱟ, ᱱᱚᱛᱮ ᱩᱱᱠᱤᱱᱟᱜ ᱵᱚᱱ ᱛᱩᱞᱟᱹ ᱡᱚᱠᱷᱟ ᱠᱟᱜ ᱜᱮ᱾ ᱥᱟᱹᱨᱤᱜᱮ ᱢᱟᱱᱮ ᱮᱢᱚᱱ ᱫᱟᱞᱮ ᱫᱟᱞᱮ ᱠᱟᱱᱟ, ᱫᱟᱞ ᱦᱚᱸ ᱢᱟᱱᱮ ᱞᱟᱸᱫᱟ ᱦᱚᱸ ᱞᱟᱸᱫᱟ ᱟᱨ ᱵᱟᱝ ᱦᱚᱸ ᱵᱟᱝ᱾ ᱟᱫᱚ ᱚᱠᱚᱭ ᱥᱮᱢ ᱥᱟᱯᱳᱨᱴᱟ ᱚᱱᱟ ᱜᱮᱛᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱚᱱᱟ ᱵᱷᱤᱰᱤᱭᱳ ᱨᱮ ᱯᱩᱨᱟᱹᱧ ᱧᱮᱞ ᱠᱮᱫᱟ, ᱨᱤᱥᱟᱨᱪ ᱠᱟᱛᱮ ᱥᱮ ᱢᱚᱸᱡᱽ ᱛᱮᱧ ᱧᱮᱞ ᱠᱮᱫᱟ ᱚᱱᱟ ᱵᱷᱤᱰᱤᱭᱳ ᱨᱮ ᱪᱮᱫ ᱜᱷᱚᱴᱚᱱᱟ ᱠᱟᱱᱟ᱾ ᱛᱚ ᱚᱱᱟ ᱵᱷᱤᱰᱤᱭᱳ ᱨᱮ ᱜᱷᱚᱴᱚᱱᱟ ᱫᱚ ᱱᱚᱣᱟ ᱠᱟᱱᱟ ᱡᱮ ᱟᱡ ᱡᱟᱢᱟᱭ ᱟᱨ ᱩᱱᱤ ᱡᱟᱦᱟᱸᱭ ᱵᱟᱹᱦᱩ ᱠᱟᱱ ᱛᱟᱭᱟ, ᱩᱱᱠᱤᱱ ᱠᱤᱱ ᱯᱨᱚᱛᱷᱚᱢ ᱢᱤᱫᱴᱮᱱ ᱢᱮᱞᱟ ᱦᱩᱭᱩᱜ ᱠᱟᱱᱟ, ᱢᱮᱞᱟ ᱨᱮ ᱪᱟᱞᱟᱜ ᱞᱟᱹᱜᱤᱫ ᱠᱤᱱ ᱨᱚᱯᱚᱲ ᱠᱮᱫᱟ, ᱡᱮ ᱠᱩᱞᱤ ᱠᱮᱫᱮᱭᱟ ᱩᱱᱤ ᱠᱚᱲᱟ ᱡᱮ ᱟᱢ ᱫᱚ ᱢᱮᱞᱟ ᱧᱮᱞᱮᱢ ᱪᱟᱞᱟᱜᱼᱟ? ᱟᱫᱚ ᱠᱩᱲᱤ ᱛᱚᱠᱷᱚᱱᱮ ᱢᱮᱱ ᱠᱮᱫᱟ, ᱟᱡ ᱵᱟᱹᱦᱩᱭ ᱢᱮᱱ ᱠᱮᱫᱟ ᱡᱮ ᱤᱧ ᱫᱚ ᱢᱮᱞᱟ ᱧᱮᱞ ᱫᱚ ᱵᱟᱹᱧ ᱪᱟᱞᱟᱜᱼᱟ, ᱤᱧ ᱫᱚ ᱱᱚᱣᱟ ᱢᱮᱞᱟ ᱠᱚᱫᱚ ᱯᱷᱮᱞᱟ ᱫᱚ ᱵᱟᱹᱧ ᱠᱩᱥᱤᱭᱟᱜᱼᱟ᱾ ᱛᱚ ᱤᱧ ᱫᱚ ᱵᱮᱥ ᱛᱮ ᱵᱟᱢ ᱪᱟᱞᱟᱜ ᱠᱷᱟᱡ ᱫᱚ ᱤᱧ ᱪᱟᱞᱟᱜ ᱠᱟᱱᱟ, ᱟᱞᱮ ᱠᱚᱲᱟ ᱠᱚᱲᱟ ᱞᱮ ᱪᱟᱞᱟᱜ ᱠᱟᱱᱟ᱾ ᱟᱫᱚ ᱡᱚᱴᱷᱟ ᱠᱟᱛᱮ ᱟᱠᱚ ᱠᱚ ᱪᱟᱞᱟᱣ ᱮᱱᱟ ᱢᱮᱞᱟ᱾ ᱟᱨ ᱩᱱᱤ ᱠᱩᱲᱤ ᱪᱮᱫ ᱪᱮᱠᱟᱣ ᱠᱟᱫᱟ, ᱟᱡ ᱵᱟᱹᱦᱩ, ᱩᱱᱤ ᱟᱡ ᱡᱟᱢᱟᱭ ᱪᱟᱞᱟᱣᱮᱱ ᱠᱷᱟᱡ ᱠᱩᱲᱤ ᱨᱮᱱ ᱯᱟᱥᱮᱡ ᱢᱟᱞ ᱯᱷᱟᱞ ᱠᱚ ᱛᱟᱦᱮᱸ ᱠᱟᱱ ᱛᱟᱭᱟ, ᱥᱮ ᱨᱤᱞᱮᱥᱚᱱ ᱛᱟᱦᱮᱸ ᱠᱟᱱ ᱛᱟᱭᱟ ᱮᱴᱟᱜ ᱠᱚᱲᱟ ᱥᱟᱝ᱾ ᱛᱚ ᱥᱟᱭᱛ ᱩᱱᱤ ᱯᱷᱳᱱ ᱫᱮᱭᱟ, ᱛᱚ ᱢᱚᱱ ᱯᱟᱞᱴᱟᱣᱮᱱ ᱛᱟᱭᱟ᱾ ᱛᱚ ᱡᱟᱦᱟᱸ ᱢᱮᱞᱟ ᱦᱩᱭᱩᱜ ᱠᱟᱱᱟ, ᱚᱱᱟ ᱢᱮᱞᱟ ᱨᱮᱦᱚᱸ ᱩᱱᱤ ᱟᱡ ᱵᱟᱹᱦᱩᱭ ᱥᱟᱡᱟᱣ ᱥᱟᱯᱲᱟᱣ ᱠᱟᱛᱮ ᱪᱟᱞᱟᱣ ᱮᱱᱟ᱾ ᱟᱫᱚ ᱛᱚᱠᱷᱚᱱ ᱩᱱᱤ ᱠᱚᱲᱟᱭ ᱩᱪᱩᱨ ᱵᱟᱲᱟᱭᱮᱫ ᱠᱟᱱ ᱛᱟᱦᱮᱸᱫ ᱢᱮᱞᱟ ᱠᱚᱨᱮ ᱧᱮᱞ ᱧᱮᱞ ᱛᱮ, ᱪᱮᱠᱟ ᱪᱚ ᱟᱡ ᱵᱟᱹᱦᱩᱭ ᱧᱮᱞ ᱠᱮᱫᱮ, ᱤᱧ ᱵᱟᱹᱦᱩ ᱛᱚ ᱢᱮᱞᱟ ᱨᱮᱱᱟᱜ ᱦᱮᱡ ᱠᱟᱛᱷᱟ ᱵᱟᱝ ᱠᱟᱱ ᱛᱟᱭᱟ, ᱛᱚ ᱦᱚᱴᱟᱛ ᱠᱚᱨᱮ ᱢᱮᱞᱟ ᱨᱮ ᱚᱠᱚᱭ ᱠᱟᱱᱟᱭ? ᱟᱯᱪᱷᱟ ᱟᱯᱪᱷᱟ ᱧᱮᱞ ᱠᱮᱫᱮ ᱠᱷᱟᱡ ᱫᱚ ᱯᱩᱨᱟᱹ ᱧᱮᱞ ᱴᱷᱤᱠ ᱠᱮᱫᱮ ᱫᱚ, ᱤᱧ ᱵᱟᱹᱦᱩ ᱠᱟᱱ ᱜᱮᱭᱟ᱾ ᱩᱱᱤ ᱠᱚᱲᱟ ᱫᱚ ᱚᱠᱚᱭ ᱠᱟᱱᱟᱭ? ᱛᱚ ᱢᱟᱱᱮ ᱩᱱᱤ ᱚᱵᱟᱠ ᱩᱛᱟᱹᱨ ᱮᱱᱟ, ᱢᱟᱱᱮ ᱚᱵᱟᱠ ᱮᱱᱟᱭ ᱟᱨ ᱢᱚᱱᱮᱨᱮ ᱟᱹᱰᱤ ᱠᱚᱥᱴᱚᱭ ᱵᱩᱡᱷᱟᱹᱣ ᱠᱮᱫᱟ᱾ ᱤᱧ ᱵᱟᱹᱦᱩ ᱥᱟᱶ ᱤᱧ ᱜᱟᱞᱢᱟᱨᱟᱣ ᱠᱮᱫᱟ ᱡᱮ ᱢᱮᱞᱟᱢ ᱪᱟᱞᱟᱜᱼᱟ ᱥᱮ ᱵᱟᱢ ᱪᱟᱞᱟᱜᱼᱟ, ᱟᱨ ᱦᱚᱴᱟᱛ ᱠᱚᱨᱮ ᱚᱸᱰᱮᱧ ᱧᱮᱞ ᱠᱮᱫᱮ ᱠᱷᱟᱱ ᱢᱟᱱᱮ ᱟᱹᱰᱤ ᱚᱵᱟᱠ ᱜᱮ ᱟᱹᱭᱠᱟᱹᱣ ᱠᱮᱫᱟ ᱟᱨ ᱟᱹᱰᱤ ᱢᱟᱱᱮ ᱟᱹᱰᱤ ᱠᱚᱥᱴᱚᱭ ᱟᱹᱭᱠᱟᱹᱣ ᱠᱮᱫᱟ ᱟᱨ ᱨᱟᱸᱜᱟᱣ ᱦᱚᱸᱭ ᱟᱹᱭᱠᱟᱹᱣ ᱠᱮᱫᱟ᱾ ᱛᱚ ᱩᱱᱤ ᱦᱚᱸ ᱟᱡ ᱵᱟᱹᱦᱩᱭ ᱧᱮᱞ ᱠᱮᱫᱮ ᱠᱷᱟᱡ ᱡᱮ ᱮᱴᱟᱜ ᱠᱚᱲᱟ ᱥᱟᱶ ᱩᱱᱤ ᱥᱟᱵ ᱠᱟᱛᱮ ᱫᱟᱬᱟ ᱵᱟᱲᱟᱭ ᱠᱟᱱᱟ᱾ ᱛᱚ ᱛᱩᱨᱟᱹᱱ ᱪᱟᱞᱟᱣ ᱮᱱᱟ ᱟᱡ ᱥᱟᱢᱟᱝ ᱨᱮ, ᱠᱩᱲᱤ ᱥᱟᱢᱟᱝ ᱨᱮ, ᱟᱡ ᱵᱟᱹᱦᱩ ᱥᱟᱢᱟᱝ ᱨᱮ᱾ ᱟᱨᱮ ᱠᱩᱞᱤ ᱠᱮᱫᱟ, ᱠᱩᱲᱤ ᱦᱚᱸᱭ ᱵᱚᱛᱚᱨ ᱛᱮᱭ ᱛᱷᱟᱨ ᱛᱷᱟᱨᱟᱜ ᱠᱟᱱᱟ ᱟᱨ ᱠᱚᱲᱟ ᱢᱟᱛᱚ ᱨᱟᱸᱜᱟᱣ ᱛᱮᱭ ᱛᱷᱟᱨ ᱛᱷᱟᱨᱟᱜ ᱠᱟᱱ᱾ ᱛᱚ ᱩᱱᱠᱤᱱ ᱢᱚᱫᱽᱫᱷᱮ ᱨᱮ ᱥᱟᱵ ᱠᱟᱛᱮ ᱛᱟᱦᱚᱞᱮ ᱵᱷᱤᱰᱤᱭᱳᱧ ᱩᱫᱩᱜ ᱵᱚᱱᱟ᱾ ᱯᱩᱨᱟᱹ ᱵᱷᱤᱰᱤᱭᱳ ᱫᱚ ᱵᱟᱹᱧ ᱩᱫᱩᱜ ᱫᱟᱲᱮᱭᱟᱵᱚᱱ ᱨᱮᱦᱚᱸ, ᱡᱟᱜᱤᱧ ᱩᱫᱩᱜ ᱵᱚᱱᱟ ᱵᱚᱱ ᱧᱮᱞᱟ᱾ ᱪᱟᱞᱟᱜ ᱯᱮ, ᱪᱟᱞᱟᱜ ᱯᱮ, ᱪᱟᱞᱟᱜ ᱯᱮ᱾ ᱠᱩᱞᱤ ᱠᱟᱱᱟᱞᱮ ᱚᱠᱟᱨᱮ ᱠᱟᱱᱟ ᱯᱮ? ᱦᱮᱸ? ᱪᱚᱞᱚ, ᱟᱨ ᱪᱚᱞᱚ, ᱟᱨ᱾ ᱦᱳᱭ, ᱫᱟᱞᱟᱭᱟ, ᱟᱫᱚ ᱟᱞᱚᱯᱮ ᱫᱟᱞᱮᱭᱟ ᱮᱱᱛᱮ᱾ ᱵᱟ, ᱚᱱᱟ ᱜᱮ᱾ ᱪᱟᱞᱟᱜ ᱯᱮ, ᱪᱟᱞᱟᱜ ᱯᱮ᱾ ᱚᱱᱟ ᱵᱟᱹᱱᱩᱜ ᱥᱮ ᱵᱟᱹᱱᱩᱜ ᱥᱮ᱾ ᱱᱚᱣᱟ ᱢᱟᱱᱮ ᱦᱮᱸ, ᱪᱟᱞᱟᱜ ᱤᱱᱟᱹ ᱜᱮ ᱛᱟᱦᱞᱮ᱾ ᱩᱱᱟᱹᱜ ᱮᱢ ᱱᱟᱪᱟᱣ ᱠᱤᱫᱤᱧᱟ ᱤᱧ᱾ ᱦᱮᱞᱳ᱾ ᱦᱮᱸ, ᱱᱚᱰᱮ ᱢᱮᱱᱟᱜ ᱞᱮ, ᱩᱥᱟᱹᱨᱟ ᱦᱤᱡᱩᱜᱼᱟ᱾ ᱟᱪᱪᱷᱟ᱾ ᱚᱱᱟ ᱞᱟᱹᱜᱤᱫ ᱵᱟᱢ ᱵᱟᱹᱜᱤ ᱫᱟᱲᱮᱭᱟᱹᱧ ᱠᱟᱱᱟ ᱛᱚ? ᱚᱠᱟᱨᱮ? ᱦᱮᱸ? ᱤᱱᱟᱹ ᱠᱷᱚᱱ ᱠᱷᱟᱱ ᱦᱩᱭᱩᱜ ᱠᱟᱱᱟ, ᱵᱟᱹᱧ ᱧᱮᱞ ᱞᱮᱫ ᱢᱮᱭᱟ? ᱪᱮᱞᱮ ᱦᱩᱛᱩ ᱥᱮᱛᱟ ᱠᱮᱫᱟ? ᱵᱟᱹᱧ ᱧᱮᱞ ᱞᱮᱫ ᱢᱮᱭᱟ, ᱟᱢᱟᱜ ᱵᱟᱝ? ᱪᱮᱞᱮ ᱦᱩᱛᱩ ᱥᱮᱛᱟ ᱠᱮᱫᱟ? ᱚᱠᱟᱨᱮ? ᱱᱚᱰᱮ? ᱦᱮᱸ? ᱴᱮᱞᱚ ᱨᱮ ᱢᱮᱱᱟᱢᱟ? ᱯᱟᱲᱦᱟᱜ ᱵᱟᱢ ᱵᱟᱲᱟᱭ, ᱨᱳᱜᱟ ᱱᱩᱠᱩ᱾ ᱦᱮᱸ, ᱢᱟ ᱦᱤᱡᱩᱜ ᱛᱟᱞᱟᱝ ᱢᱮ, ᱦᱤᱡᱩᱜ ᱛᱟᱞᱟᱝ ᱢᱮ᱾ ᱟᱹᱜᱩᱭ ᱢᱮ ᱜᱟᱹᱰᱤ ᱩᱥᱟᱹᱨᱟ᱾ ᱥᱤᱸᱫᱩᱨ ᱚᱠᱟᱨᱮ ᱛᱟᱦᱮᱸ ᱠᱟᱱᱟ? ᱦᱮᱸ, ᱟᱢ ᱫᱚ ᱟᱹᱜᱩ ᱜᱚᱫ ᱢᱮ ᱮᱱᱛᱮ᱾ ᱵᱤᱱᱟᱹ ᱥᱩᱱᱩᱢ ᱛᱮᱧ ᱤᱫᱤ ᱞᱮᱫ ᱢᱮᱭᱟ, ᱟᱨ ᱚᱠᱟ ᱟᱨᱮ ᱟᱵᱩ᱾ ᱢᱟ, ᱱᱚᱜᱼᱚ ᱱᱚᱝᱠᱟ᱾ ᱱᱚᱝᱠᱟ ᱜᱮ ᱟᱯᱮ ᱧᱮᱞ ᱤᱫᱤ ᱠᱟᱜ ᱯᱮ᱾ ᱱᱩᱭ ᱫᱚ ᱟᱯᱮ ᱡᱟᱦᱟᱸᱭ ᱯᱮ ᱟᱞᱚ ᱯᱮ ᱛᱟᱦᱮᱱᱟ᱾ ᱟᱯᱮ ᱵᱟᱹᱨᱭᱟᱹᱛ ᱠᱚᱲᱟ, ᱱᱩᱭ ᱫᱚᱞᱮ ᱡᱤᱢᱟᱹᱣᱟᱜ ᱯᱮᱭᱟ᱾ ᱦᱮᱸ, ᱢᱟ ᱛᱟᱦᱞᱮ᱾ ᱱᱚᱝᱠᱟ ᱡᱟᱶᱟᱭ ᱠᱟᱛᱮ ᱟᱞᱚᱯᱮ ᱛᱟᱦᱮᱱᱟ᱾ ᱟᱨ ᱢᱮᱞᱟ ᱨᱮ ᱠᱩᱲᱤ ᱨᱮᱱ ᱤᱭᱟᱹ, ᱫᱟᱫᱟ ᱜᱤᱫᱽᱨᱟᱹ᱾ ᱢᱚᱱᱦᱟᱭ ᱯᱮ ᱟᱯᱮ ᱫᱚ᱾ ᱦᱟᱸᱰᱮ ᱤᱭᱩᱴᱩᱵᱽ ᱨᱮ ᱟᱯᱞᱳᱰ ᱦᱟᱸᱜ᱾ ᱵᱟᱹᱧ ᱧᱮᱞ ᱧᱚᱜ ᱠᱟᱜ ᱞᱮᱜᱮ᱾ ᱤᱫᱤᱭᱮᱢ, ᱤᱫᱤᱭᱮᱢ, ᱤᱧ ᱡᱤᱢᱟᱹᱣᱟᱜ ᱢᱮᱭᱟ᱾ ᱤᱫᱤᱭᱮᱢ ᱟᱢ ᱫᱚ᱾ ᱟᱢ ᱨᱮᱱ ᱠᱟᱱᱟ᱾ ᱟᱢ ᱥᱤᱸᱫᱩᱨ ᱠᱟᱫᱮ ᱟᱢ ᱨᱮᱱ ᱦᱚᱲ ᱠᱟᱱᱟᱭ᱾ ᱥᱤᱸᱫᱩᱨ ᱦᱚᱸ ᱵᱟᱹᱱᱩᱜ ᱛᱟᱭᱟ, ᱰᱟᱺᱜᱩᱣᱟᱹ ᱠᱩᱲᱤ ᱞᱟᱜᱟ ᱧᱩᱨᱩ᱾ ᱧᱮᱞ ᱢᱮ ᱪᱮᱫ ᱞᱮᱠᱟ ᱠᱟᱫᱟ᱾ ᱛᱮᱞᱚᱢ ᱨᱟᱧ ᱢᱟᱱᱟ ᱠᱮᱫᱟ, ᱪᱮᱫᱟᱜ ᱵᱟᱢ ᱥᱤᱸᱫᱩᱨ ᱞᱮᱱᱟ? ᱤᱧ ᱰᱟᱺᱜᱩᱣᱟᱹ ᱠᱩᱲᱤ ᱠᱟᱹᱱᱟᱹᱧ᱾ ᱟᱨ ᱢᱮᱱᱛᱮ ᱦᱟᱱᱢᱟᱨᱤ ᱢᱮᱞᱟ ᱵᱟᱹᱧ ᱪᱟᱞᱟᱜᱼᱟ, ᱛᱤᱦᱤᱧ ᱫᱚ ᱪᱮᱫ ᱞᱮᱠᱟ ᱫᱟᱹᱲ ᱟᱹᱜᱩ ᱠᱟᱫᱟ ᱥᱮᱛᱟ ᱵᱚᱦᱚᱜ ᱵᱩᱭᱟᱹ᱾ ᱤᱫᱤᱭᱟᱢ, ᱤᱫᱤᱭᱟᱢ, ᱤᱫᱤᱭᱟᱢ᱾ ᱜᱟᱹᱰᱤ ᱠᱚ ᱟᱹᱜᱩ ᱠᱟᱜ ᱨᱮᱜᱮ ᱪᱤᱠᱟᱹ ᱪᱟᱞᱟᱜ ᱟᱞᱮ? ᱵᱟᱵᱟ ᱵᱩᱲᱦᱤ ᱠᱟᱱᱟ᱾ ᱠᱩᱲᱤᱢ ᱞᱟᱹᱭᱟᱹᱜ ᱠᱟᱱᱟ᱾ ᱠᱟᱴᱟ ᱫᱚ ᱱᱤᱡᱮ ᱠᱟᱹᱴᱟᱹᱨ ᱛᱮᱜᱮ ᱢᱟᱜ ᱱᱟ, ᱚᱱᱠᱟ ᱵᱮᱯᱟᱨ ᱦᱩᱭ ᱠᱟᱱᱟ᱾ ᱱᱤᱡᱮ ᱠᱟᱴᱟ ᱫᱚ ᱱᱤᱡᱮ ᱠᱟᱹᱴᱟᱹᱨ ᱛᱮᱜᱮ ᱢᱟᱜ ᱱᱟ, ᱚᱱᱠᱟ ᱵᱮᱯᱟᱨ ᱦᱩᱭ ᱠᱟᱱᱟ᱾ ᱛᱚ ᱟᱹᱰᱤ ᱜᱮ ᱫᱩᱠᱠᱷᱚ ᱨᱮᱱᱟᱜ ᱠᱟᱛᱷᱟ ᱦᱩᱭᱩᱜ ᱠᱟᱱᱟ, ᱱᱤᱛᱚᱜ ᱩᱱᱤ ᱠᱩᱲᱤ ᱫᱚᱦᱚᱭᱟ ᱥᱮ ᱵᱟᱭ ᱫᱚᱦᱚᱭᱟ, ᱱᱚᱣᱟ ᱨᱮᱱᱟᱜ ᱦᱚᱸ ᱠᱳᱱᱳ ᱵᱟᱝ ᱵᱩᱡᱷᱟᱹᱜ ᱠᱟᱱᱟ᱾ ᱱᱤᱛᱚᱜ ᱟᱥᱟ ᱠᱚᱨᱮ ᱚᱱᱠᱟᱭ ᱥᱟᱵ ᱧᱟᱢ ᱠᱮᱫᱮᱭᱟ, ᱢᱤᱫᱴᱮᱱ ᱪᱟᱱᱥ ᱮ ᱮᱢᱟᱭᱟ ᱥᱮ ᱵᱟᱭ ᱮᱢᱟᱭᱟ, ᱚᱱᱟ ᱫᱚ ᱦᱟᱸᱜ ᱟᱡ ᱜᱮ ᱵᱩᱡᱷᱟᱹᱣᱟ ᱥᱮ ᱟᱡ ᱜᱮ ᱵᱟᱲᱟᱭᱟ, ᱚᱱᱟ ᱫᱚ ᱵᱟᱵᱚ ᱞᱟᱹᱭ ᱫᱟᱲᱮᱭᱟᱜ ᱠᱟᱱᱟ᱾ ᱛᱚ ᱦᱟᱸᱜ ᱩᱱᱠᱤᱱᱟᱜ ᱥᱚᱝᱥᱟᱨ ᱫᱚ, ᱤᱧ ᱫᱩᱧ ᱢᱚᱱᱮᱭᱟ, ᱩᱱᱠᱤᱱᱟᱜ ᱥᱚᱝᱥᱟᱨ ᱫᱚ ᱱᱤᱛᱚᱜ ᱫᱚ ᱥᱮᱸᱜᱮᱞ ᱡᱩᱞ ᱮᱱᱟ ᱟᱨ ᱥᱚᱝᱥᱟᱨ ᱵᱟᱹᱲᱤᱡ ᱛᱮ ᱪᱟᱞᱟᱣ ᱮᱱᱟ ᱯᱟᱥᱮᱡ᱾